ᱥᱟᱹᱜᱩᱱ ᱫᱟᱨᱟᱢ ᱥᱟᱱᱟᱢ ᱠᱚᱜᱮ ᱛᱮᱦᱮᱧᱟᱜ ᱛᱮᱥᱟᱨ ᱟᱱᱟᱜ ᱠᱩᱠᱞᱤ ᱨᱚᱯᱚᱲ ᱵᱷᱤᱰᱤᱭᱳ ᱨᱮ᱾ ᱱᱤᱭᱟᱹ ᱢᱟᱲᱟᱝ ᱵᱷᱤᱰᱤᱭᱳ ᱨᱮ 20 ᱜᱚᱴᱟᱝ ᱠᱩᱠᱞᱤ ᱫᱷᱟᱹᱨᱤᱡ ᱵᱚᱱ ᱧᱮᱞ ᱟᱠᱟᱫ ᱠᱚᱣᱟ᱾ ᱛᱮᱦᱮᱧ ᱫᱚ 21 ᱟᱱᱟᱜ ᱠᱩᱠᱞᱤ ᱠᱷᱚᱱ ᱵᱚᱱ ᱮᱛᱚᱦᱚᱵ ᱠᱚᱣᱟ᱾ 21 ᱟᱱᱟᱜ ᱠᱩᱠᱞᱤ, ᱚᱞ ᱜᱩᱨᱩ ᱫᱚ ᱚᱠᱚᱭ ᱵᱚ ᱢᱮᱛᱟᱭ ᱠᱟᱱᱟ? ᱚᱯᱥᱮᱱ, ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱵᱤᱨᱟᱢ ᱦᱟᱸᱥᱫᱟ ᱟᱨ ᱵᱟᱵᱩᱞᱟᱞ ᱢᱟᱱᱰᱤ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚᱛ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ᱾ ᱚᱞ ᱜᱩᱨᱩ ᱫᱚ ᱯᱚᱱᱰᱤᱛ ᱨᱚᱜᱷᱩᱱᱟᱛᱷ ᱢᱩᱨᱢᱩ ᱵᱚ ᱢᱮᱛᱟᱭ ᱠᱟᱱᱟ᱾ ᱤᱱᱟᱹ ᱯᱚᱨᱮ ᱠᱩᱠᱞᱤ 22 ᱨᱮᱱᱟᱜ, ᱠᱚᱵᱤ ᱜᱩᱨᱩ ᱫᱚ ᱚᱠᱚᱭ ᱵᱚ ᱢᱮᱛᱟᱭᱟ? ᱠᱚᱵᱤ ᱜᱩᱨᱩ ᱫᱚ ᱚᱠᱚᱭ ᱵᱚ ᱢᱮᱛᱟᱭᱟ? ᱚᱯᱥᱮᱱ ᱨᱮ ᱢᱮᱱᱟᱜ ᱟᱠᱟᱫᱟ ᱥᱤᱵᱩ ᱥᱚᱨᱮᱱ, ᱢᱟᱱᱤᱠ ᱟᱨᱥᱩ ᱦᱟᱸᱥᱫᱟ, ᱥᱟᱹᱫᱷᱩ ᱨᱟᱢᱪᱟᱸᱫᱽ ᱢᱩᱨᱢᱩ ᱟᱨ ᱚᱯᱥᱮᱱ ᱚᱝ ᱨᱮ ᱢᱮᱱᱟᱜ ᱟᱠᱟᱫᱮᱭᱟ ᱯᱤ ᱳ ᱵᱳᱰᱤᱝ᱾ ᱠᱚᱵᱤ ᱜᱩᱨᱩ ᱫᱚᱵᱚᱱ ᱢᱮᱛᱟᱭ ᱠᱟᱱᱟ ᱥᱟᱹᱫᱷᱩ ᱨᱟᱢᱪᱟᱸᱫᱽ ᱢᱩᱨᱢᱩ ᱜᱚᱢᱠᱮ, ᱚᱯᱥᱮᱱ ᱚᱜ ᱨᱮᱱᱟᱜ ᱟᱥᱚᱞ ᱛᱮᱞᱟ᱾ ᱤᱱᱟᱹ ᱯᱚᱨᱮ 23 ᱟᱱᱟᱜ, ᱱᱚᱣᱟ ᱠᱩᱠᱞᱤ ᱨᱮᱫᱚᱭ ᱢᱮᱱᱫᱟ, ᱟᱡᱚᱫᱤᱭᱟᱹ ᱥᱮᱸᱫᱽᱨᱟ ᱫᱚ ᱚᱠᱟ ᱚᱠᱛᱚ ᱦᱩᱭᱩᱜᱼᱟ? ᱟᱡᱚᱫᱤᱭᱟᱹ ᱥᱮᱸᱫᱽᱨᱟ ᱚᱠᱟ ᱚᱠᱛᱚ ᱦᱩᱭᱩᱜᱼᱟ? ᱚᱯᱥᱮᱱ ᱚ ᱨᱮ ᱢᱮᱱᱟᱜ ᱟᱠᱟᱫᱟ ᱢᱟᱜᱽ ᱵᱚᱸᱜᱟ, ᱚᱯᱥᱮᱱ ᱚᱛ ᱥᱚᱦᱨᱟᱭ ᱵᱚᱸᱜᱟ, ᱚᱯᱥᱮᱱ ᱚᱜ ᱵᱟᱹᱭᱥᱟᱹᱠᱷ ᱵᱚᱸᱜᱟ, ᱚᱯᱥᱮᱱ ᱚᱝ ᱨᱮ ᱢᱮᱱᱟᱜ ᱟᱠᱟᱫᱮᱭᱟ ᱡᱚᱛᱚ ᱵᱚᱸᱜᱟ ᱨᱮᱜᱮ᱾ ᱟᱡᱚᱫᱤᱭᱟᱹ ᱥᱮᱸᱫᱽᱨᱟ ᱫᱚ ᱵᱟᱹᱭᱥᱟᱹᱠᱷ ᱵᱚᱸᱜᱟ ᱨᱮ ᱦᱩᱭᱩᱜᱼᱟ᱾ ᱚᱯᱥᱮᱱ ᱚᱜ ᱨᱮᱱᱟᱜ ᱟᱥᱚᱞ ᱛᱮᱞᱟ ᱠᱟᱱᱟ ᱵᱟᱹᱭᱥᱟᱹᱠᱷ ᱵᱚᱸᱜᱟ᱾ ᱤᱱᱟᱹ ᱯᱚᱨᱮ ᱠᱩᱠᱞᱤ 24 ᱟᱱᱟᱜ, ᱚᱞ ᱪᱤᱠᱤ ᱫᱚ ᱚᱠᱚᱭᱮ ᱵᱮᱱᱟᱣ ᱞᱮᱫᱟ? ᱚᱞ ᱪᱤᱠᱤ ᱫᱚ ᱚᱠᱚᱭᱮ ᱵᱮᱱᱟᱣ ᱞᱮᱫᱟ? ᱚᱯᱥᱮᱱ ᱨᱮ ᱢᱮᱱᱟᱜ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ, ᱚᱯᱥᱮᱱ ᱚᱛ ᱥᱟᱹᱫᱷᱩ ᱨᱟᱢᱪᱟᱸᱫᱽ ᱢᱩᱨᱢᱩ, ᱚᱯᱥᱮᱱ ᱚᱜ ᱥᱟᱞᱠᱷᱟᱱ ᱢᱩᱨᱢᱩ, ᱚᱸᱰᱮ ᱥᱟᱞᱠᱷᱚᱱ ᱠᱟᱱᱟ, ᱚᱸᱰᱮ ᱥᱟᱞᱠᱷᱟᱱ ᱢᱩᱨᱢᱩ ᱦᱩᱭᱩᱜᱼᱟ᱾ ᱚᱯᱥᱮᱱ ᱚᱝ ᱨᱮ ᱨᱚᱵᱤᱱᱫᱨᱚᱱᱟᱛᱷ ᱴᱷᱟᱠᱩᱨ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱚᱞ ᱪᱤᱠᱤ ᱫᱚᱭ ᱵᱮᱱᱟᱣ ᱞᱮᱫᱟ᱾ ᱤᱱᱟᱹ ᱯᱚᱨᱮ ᱠᱩᱠᱞᱤ 25 ᱟᱱᱟᱜ, ᱥᱚᱨᱚᱜᱽᱯᱩᱨᱤ ᱨᱮᱱ ᱯᱟᱹᱦᱤᱞ ᱢᱟᱱᱣᱟ ᱫᱚ ᱚᱠᱚᱭ? ᱥᱚᱨᱚᱜᱽᱯᱩᱨᱤ ᱨᱮᱱ ᱯᱟᱹᱦᱤᱞ ᱢᱟᱱᱣᱟ ᱫᱚ ᱚᱠᱚᱭ? ᱚᱯᱥᱮᱱ ᱚ ᱯᱤᱞᱪᱩ ᱦᱟᱲᱟᱢ ᱟᱨ ᱯᱤᱞᱪᱩ ᱵᱩᱲᱦᱤ, ᱚᱯᱥᱮᱱ ᱚᱛ ᱫᱷᱚᱨᱚᱢ ᱟᱭᱳ ᱟᱨ ᱫᱷᱚᱨᱚᱢ ᱵᱟᱵᱟ, ᱚᱯᱥᱮᱱ ᱚᱜ ᱟᱭᱱᱚᱢ ᱟᱨ ᱠᱟᱡᱚᱞ, ᱚᱯᱥᱮᱱ ᱚᱝ ᱨᱮ ᱢᱮᱱᱟᱜ ᱟᱠᱟᱫᱮᱭᱟ ᱡᱚᱛᱚ ᱜᱮ᱾ ᱨᱮᱱᱟᱜ ᱫᱷᱚᱨᱚᱢ ᱟᱭᱳ ᱟᱨ ᱫᱷᱚᱨᱚᱢ ᱵᱟᱵᱟ, ᱥᱚᱨᱚᱜᱽᱯᱩᱨᱤ ᱨᱮᱱ ᱯᱳᱭᱞᱳ ᱢᱟᱱᱣᱟ᱾ ᱤᱱᱟᱹ ᱯᱚᱨᱮ ᱠᱩᱠᱞᱤ 26 ᱟᱱᱟᱜ, ᱯᱤᱞᱪᱩ ᱨᱮᱱ ᱠᱚᱲᱟ ᱜᱤᱫᱽᱨᱟᱹ ᱚᱠᱟ ᱵᱤᱨ ᱛᱮ ᱥᱮᱸᱫᱽᱨᱟ ᱠᱚ ᱪᱟᱞᱟᱣ ᱞᱮᱱᱟ? ᱯᱤᱞᱪᱩ ᱨᱮᱱ ᱠᱚᱲᱟ ᱜᱤᱫᱽᱨᱟᱹ ᱚᱠᱟ ᱵᱤᱨ ᱛᱮ ᱥᱮᱸᱫᱽᱨᱟ ᱠᱚ ᱪᱟᱞᱟᱣ ᱞᱮᱱᱟ? ᱚᱯᱥᱮᱱ ᱚᱛ ᱨᱮ ᱢᱮᱱᱟᱜ ᱟᱠᱟᱫᱟ ᱪᱩᱲᱠᱩᱡ ᱵᱤᱨ ᱛᱮ, ᱚᱯᱥᱮᱱ ᱚᱛ ᱟᱡᱚᱫᱤᱭᱟᱹ ᱵᱤᱨ ᱛᱮ, ᱚᱯᱥᱮᱱ ᱚᱜ ᱫᱚᱞᱢᱟ ᱵᱤᱨ ᱛᱮ ᱟᱨ ᱚᱯᱥᱮᱱ ᱚᱝ ᱨᱮᱫᱚ ᱢᱮᱱᱟᱜ ᱟᱠᱟᱫᱟ ᱠᱷᱟᱸᱰᱮᱨᱟᱭ ᱵᱤᱨ ᱛᱮ᱾ ᱯᱤᱞᱪᱩ ᱨᱮᱱ ᱠᱚᱲᱟ ᱫᱚ ᱠᱷᱟᱸᱰᱮᱨᱟᱭ ᱵᱤᱨ ᱛᱮ ᱥᱮᱸᱫᱽᱨᱟ ᱠᱚ ᱪᱟᱞᱟᱣ ᱞᱮᱱᱟ, ᱚᱯᱥᱮᱱ ᱚᱜ ᱨᱮᱱᱟᱜ ᱨᱟᱭᱤᱴ ᱟᱱᱥᱟᱨ᱾ ᱤᱱᱟᱹ ᱯᱚᱨᱮ ᱠᱩᱠᱞᱤ 27 ᱟᱱᱟᱜ, 27 ᱟᱱᱟᱜ ᱠᱩᱠᱞᱤ, ᱚᱠᱟᱨᱮ ᱢᱟᱹᱱᱢᱤ ᱫᱩᱠ ᱨᱮᱠᱚ ᱧᱩᱨ ᱞᱮᱱᱟ? ᱚᱠᱟᱨᱮ ᱢᱟᱹᱱᱢᱤ ᱫᱩᱠ ᱨᱮᱠᱚ ᱧᱩᱨ ᱞᱮᱱᱟ? ᱚᱯᱥᱮᱱ ᱚ ᱥᱟᱥᱟᱝ ᱵᱮᱲᱟ ᱨᱮ, ᱚᱯᱥᱮᱱ ᱚᱛ ᱪᱟᱭᱱᱟᱜᱟᱲ ᱨᱮ, ᱚᱯᱥᱮᱱ ᱚᱜ ᱠᱷᱚᱡᱽ ᱠᱟᱢᱟᱱ ᱨᱮ ᱟᱨ ᱚᱯᱥᱮᱱ ᱚᱝ ᱨᱮᱫᱚ ᱢᱮᱱᱟᱜ ᱟᱠᱟᱫᱟ ᱵᱷᱟᱨᱚᱛ ᱫᱤᱥᱚᱢ ᱨᱮ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ ᱠᱷᱚᱡᱽ ᱠᱟᱢᱟᱱ ᱨᱮ᱾ ᱠᱷᱚᱡᱽ ᱠᱟᱢᱟᱱ ᱨᱮ ᱢᱟᱹᱱᱢᱤ ᱫᱚ ᱫᱩᱠ ᱨᱮᱠᱚ ᱧᱩᱨ ᱞᱮᱱᱟ᱾ ᱤᱱᱟᱹ ᱯᱚᱨᱮ ᱠᱩᱠᱞᱤ ᱫᱚᱥᱟᱨ, 28 ᱨᱮᱱᱟᱜ ᱠᱩᱠᱞᱤ, ᱵᱮᱸᱫᱮᱭᱟ ᱠᱚᱣᱟᱜ ᱜᱟᱲ ᱧᱩᱛᱩᱢ ᱫᱚ ᱪᱮᱫ ᱠᱟᱱᱟ? ᱱᱚᱰᱮ ᱜᱟᱲ ᱠᱟᱱᱟ, ᱱᱚᱰᱮ ᱜᱟᱲ ᱦᱩᱭᱩᱜᱼᱟ᱾ ᱵᱮᱸᱫᱮᱭᱟ ᱠᱚᱣᱟᱜ ᱜᱟᱲ ᱧᱩᱛᱩᱢ ᱫᱚ ᱪᱮᱫ ᱠᱟᱱᱟ? ᱚᱯᱥᱮᱱ ᱨᱮ ᱢᱮᱱᱟᱜ ᱟᱠᱟᱫᱮᱭᱟ ᱚᱯᱥᱮᱱ ᱚ ᱡᱟᱸᱜᱮ ᱠᱚᱲᱮ ᱜᱟᱲ, ᱚᱯᱥᱮᱱ ᱚᱛ ᱥᱤᱢᱜᱟᱲ, ᱟᱨ ᱱᱚᱛᱮ ᱨᱮ ᱵᱟᱨᱭᱟ ᱚᱯᱥᱮᱱ ᱢᱮᱱᱟᱜ ᱟᱠᱟᱫ ᱠᱤᱱᱟ, ᱡᱟᱦᱟᱸ ᱫᱚ ᱚᱯᱥᱮᱱ ᱚ ᱦᱚᱞᱚᱝ ᱜᱟᱰᱟ ᱜᱟᱲ, ᱚᱯᱥᱮᱱ ᱚᱝ ᱨᱮᱫᱚ ᱵᱟᱢᱟᱜᱟᱲ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ ᱦᱚᱞᱚᱝ ᱜᱟᱰᱟ ᱜᱟᱲ᱾ ᱵᱮᱸᱫᱮᱭᱟ ᱠᱚᱣᱟᱜ ᱜᱟᱲ ᱧᱩᱛᱩᱢ ᱫᱚ ᱦᱩᱭᱩᱜ ᱠᱟᱱᱟ ᱦᱚᱞᱚᱝ ᱜᱟᱰᱟ ᱜᱟᱲ᱾ ᱤᱱᱟᱹ ᱯᱚᱨᱮ 29 ᱟᱱᱟᱜ ᱠᱩᱠᱞᱤ, ᱥᱟᱱᱛᱟᱲ ᱥᱚᱢᱟᱡᱽ ᱨᱮᱱᱟᱜ ᱡᱚᱛᱚ ᱠᱷᱚᱱ ᱢᱟᱨᱟᱝ ᱵᱤᱪᱟᱹᱨ ᱫᱚ ᱪᱮᱫ ᱠᱟᱱᱟ? ᱚᱯᱥᱮᱱ ᱚ ᱯᱟᱨᱜᱟᱱᱟ ᱵᱤᱪᱟᱹᱨ, ᱚᱯᱥᱮᱱ ᱚᱛ ᱠᱳᱰ ᱵᱤᱪᱟᱹᱨ, ᱚᱯᱥᱮᱱ ᱚᱜ ᱞᱚᱼᱵᱤᱨ ᱵᱤᱪᱟᱹᱨ ᱟᱨ ᱚᱯᱥᱮᱱ ᱚᱝ ᱨᱮᱫᱚ ᱢᱮᱱᱟᱜᱼᱟ ᱟᱹᱛᱩ ᱵᱤᱪᱟᱹᱨ᱾ ᱥᱟᱱᱛᱟᱲ ᱥᱚᱢᱟᱡᱽ ᱨᱮᱱᱟᱜ ᱡᱚᱛᱚ ᱠᱷᱚᱱ ᱢᱟᱨᱟᱝ ᱵᱤᱪᱟᱹᱨ ᱫᱚ ᱦᱩᱭᱩᱜ ᱠᱟᱱᱟ ᱞᱚᱼᱵᱤᱨ ᱵᱤᱪᱟᱹᱨ, ᱚᱯᱥᱮᱱ ᱚᱜ ᱨᱮᱱᱟᱜ ᱞᱚᱼᱵᱤᱨ ᱵᱤᱪᱟᱹᱨ᱾ 30 ᱟᱱᱟᱜ ᱠᱩᱠᱞᱤ, ᱥᱟᱱᱛᱟᱲᱤ ᱛᱮ ᱨᱟᱺᱪᱤ ᱠᱷᱚᱱ ᱥᱮᱨᱢᱟ ᱟᱲᱟᱝ ᱛᱤᱥ ᱩᱪᱷᱟᱹᱱ ᱞᱮᱱᱟ? ᱥᱟᱱᱛᱟᱲᱤ ᱛᱮ ᱨᱟᱺᱪᱤ ᱠᱷᱚᱱ ᱥᱮᱨᱢᱟ ᱟᱲᱟᱝ ᱛᱤᱥ ᱩᱪᱷᱟᱹᱱ ᱞᱮᱱᱟ? ᱚᱯᱥᱮᱱ ᱨᱮ ᱢᱮᱱᱟᱜ ᱟᱠᱟᱫᱟ 1967 ᱥᱟᱞ, ᱚᱯᱥᱮᱱ ᱚᱛ ᱨᱮ ᱢᱮᱱᱟᱜ ᱟᱠᱟᱫᱟ 1968 ᱥᱟᱞ, ᱚᱯᱥᱮᱱ ᱚᱜ 1966, ᱚᱯᱥᱮᱱ ᱚᱝ ᱨᱮᱫᱚ ᱢᱮᱱᱟᱜ ᱟᱠᱟᱫᱟ 1970᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ 1968 ᱥᱟᱞ ᱨᱮ, 1968 ᱥᱟᱞ ᱨᱮ ᱥᱟᱱᱛᱟᱲᱤ ᱛᱮ ᱨᱟᱺᱪᱤ ᱠᱷᱚᱱ ᱥᱮᱨᱢᱟ ᱟᱲᱟᱝ ᱫᱚ ᱩᱪᱷᱟᱹᱱ ᱞᱮᱱᱟ 1968 ᱥᱟᱞ ᱨᱮ᱾